ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ, ᱢᱤᱫᱴᱟᱝ ᱚᱞᱪᱤᱠᱤ ᱵᱤᱨᱳᱫᱷᱤᱧ ᱧᱟᱢ ᱟᱹᱜᱩ ᱟᱠᱟᱫᱮᱭᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱤᱵᱪᱚᱨᱚᱱ ᱦᱮᱢᱵᱨᱚᱢ᱾ ᱯᱷᱮᱥᱵᱩᱠ ᱨᱮ ᱩᱞᱴᱟᱹ ᱯᱟᱞᱴᱟᱭ ᱯᱳᱥᱴ ᱮᱜᱼᱟ, ᱵᱟᱹᱲᱤᱡ ᱵᱟᱹᱲᱤᱡ ᱮ ᱯᱳᱥᱴ ᱮᱜᱼᱟ᱾ ᱟᱨ ᱮᱥᱯᱤ ᱱᱤᱭᱩᱡᱽ ᱯᱟᱹᱠᱩᱲ ᱨᱮ ᱤᱱᱴᱟᱨᱵᱷᱤᱭᱩ ᱮᱢ ᱟᱠᱟᱫ, ᱟᱨᱮ ᱞᱟᱹᱞᱟᱹᱭ ᱠᱟᱱᱟ ᱡᱮ ᱜᱩᱨᱩ ᱜᱚᱢᱠᱮ ᱡᱟᱦᱟᱸ ᱜᱩᱨᱩ ᱟᱭᱳ ᱱᱚᱦᱟ ᱢᱩᱨᱢᱩᱭ ᱵᱟᱯᱞᱟ ᱟᱠᱟᱫᱮᱭᱟ, ᱩᱱᱤ ᱫᱚ ᱪᱮᱫᱟᱜ ᱟᱡᱟᱜ ᱯᱟᱹᱨᱤᱥ ᱮ ᱮᱢ ᱟᱠᱟᱣᱟᱫᱮᱭᱟ? ᱵᱟᱯᱞᱟ ᱟᱹᱜᱩ ᱠᱮᱫᱮᱭᱟᱭ ᱠᱩᱲᱤ, ᱢᱟᱱᱮ ᱩᱱᱤ ᱫᱚ ᱵᱚᱭᱦᱟ ᱠᱤᱱ ᱦᱩᱭᱮᱱᱟ᱾ ᱵᱟᱯ ᱨᱮ! ᱚᱠᱟ ᱞᱮᱠᱟᱱ ᱡᱩᱠᱛᱤ? ᱚᱠᱟ ᱫᱩᱱᱤᱭᱟᱹ ᱨᱮ ᱱᱚᱝᱠᱟ ᱦᱩᱭᱩᱜ ᱠᱟᱱᱟ ᱡᱮ ᱡᱟᱦᱟᱸᱭ ᱠᱚ ᱵᱟᱯᱞᱟᱭᱮᱫ ᱠᱚᱣᱟ, ᱩᱱᱠᱩ ᱫᱚ ᱵᱚᱭᱦᱟ ᱠᱚ ᱦᱩᱭᱩᱜ ᱠᱟᱱᱟ? ᱟᱯᱮ ᱥᱮᱫ ᱨᱮᱱ ᱦᱚᱲ ᱜᱮ ᱡᱟᱹᱱᱤᱡ ᱵᱚᱭᱦᱟ ᱵᱚᱭᱦᱟ ᱠᱚ ᱵᱟᱯᱞᱟᱜ ᱠᱟᱱᱟ, ᱚᱱᱟᱛᱮ ᱱᱚᱝᱠᱟᱱ ᱠᱟᱛᱷᱟᱢ ᱢᱮᱱ ᱫᱟᱲᱮᱭᱟᱜ ᱠᱟᱱᱟ᱾ ᱟᱨᱮ ᱢᱮᱢᱮᱱ ᱠᱟᱱᱟ ᱡᱮ ᱚᱞᱪᱤᱠᱤ ᱫᱚ ᱵᱟᱝ ᱯᱩᱨᱟᱹᱣ ᱟᱠᱟᱱᱟ᱾ ᱦᱳᱭ, ᱦᱳᱭ, ᱟᱹᱰᱤ ᱢᱟᱨᱟᱝ ᱵᱤᱫᱽᱫᱟᱱ ᱠᱟᱱᱟᱢ ᱥᱮ, ᱡᱮ ᱚᱞᱪᱤᱠᱤ ᱵᱟᱝ ᱯᱩᱨᱟᱹᱣ ᱟᱠᱟᱱᱟ᱾ ᱜᱩᱨᱩ ᱜᱚᱢᱠᱮ ᱚᱞᱪᱤᱠᱤ ᱫᱚ ᱱᱚᱣᱟ ᱞᱟᱹᱜᱤᱫ ᱵᱟᱭ ᱯᱩᱨᱟᱹᱣ ᱟᱠᱟᱫᱼᱟ, ᱟᱢ ᱞᱮᱠᱟᱱ ᱢᱚᱴᱟ ᱵᱚᱦᱚᱜ ᱦᱚᱲ ᱚᱱᱟ ᱫᱚᱠᱚ ᱯᱩᱨᱟᱹᱣᱟ᱾ ᱩᱞᱴᱟᱹ ᱯᱟᱞᱴᱟ ᱚᱞᱪᱤᱠᱤ ᱨᱮᱱᱟᱜ ᱚ ᱛᱮᱫ ᱵᱟᱢ ᱵᱟᱲᱟᱭᱟ ᱟᱨ ᱚᱞᱪᱤᱠᱤᱢ ᱫᱩᱥᱟᱹᱣᱮᱫᱼᱟ᱾ ᱵᱟᱝ ᱥᱮᱬᱟ ᱥᱟᱱᱟᱭᱮᱫ ᱯᱮᱭᱟ ᱟᱨ ᱦᱟᱱᱟ ᱱᱚᱣᱟ ᱜᱮ ᱫᱤᱱ ᱜᱮ ᱚᱞᱪᱤᱠᱤ ᱤᱫᱤ ᱠᱟᱛᱮ ᱠᱟᱛᱷᱟ ᱯᱮ ᱨᱚᱲᱟ᱾ ᱟᱨᱮᱢ ᱢᱮᱢᱮᱱ ᱠᱟᱱᱟ, ᱚᱱᱛᱮ ᱨᱮᱱ ᱦᱚᱲ ᱫᱚ ᱥᱟᱶᱛᱟ ᱨᱮᱱᱟᱜ ᱟᱹᱨᱤᱪᱟᱹᱞᱤ ᱠᱚ ᱵᱟᱹᱲᱤᱡ ᱪᱟᱵᱟ ᱟᱠᱟᱫᱼᱟ᱾ ᱦᱳᱭ, ᱦᱳᱭ, ᱟᱯᱮ ᱫᱚ ᱟᱹᱰᱤ ᱱᱟᱯᱟᱭ ᱯᱮ ᱫᱚᱦᱚ ᱟᱠᱟᱫᱼᱟ, ᱨᱮᱠᱚᱲ ᱟᱠᱟᱫ ᱯᱮ ᱥᱟᱱᱛᱟᱞ ᱯᱚᱨᱜᱚᱱᱟ ᱨᱮᱱ ᱦᱚᱲ᱾ ᱛᱤᱱᱟᱹᱜ ᱱᱟᱯᱟᱭ ᱯᱮ ᱫᱚᱦᱚ ᱟᱠᱟᱫᱼᱟ᱾ ᱥᱟᱱᱛᱟᱞ ᱯᱚᱨᱜᱚᱱᱟ ᱡᱟᱭᱜᱟ ᱵᱚᱫᱚᱞ ᱧᱩᱛᱩᱢ ᱠᱟᱛᱮ ᱚᱱᱟ ᱫᱚ ᱡᱚᱞᱦᱟ ᱯᱟᱨᱜᱟᱱᱟ ᱧᱩᱛᱩᱢ ᱫᱚᱨᱠᱟᱨ ᱠᱟᱱᱟ, ᱡᱟᱦᱟᱸ ᱞᱮᱠᱟ ᱟᱯᱮ ᱯᱮ ᱧᱩᱛᱩᱢ ᱯᱮ ᱠᱟᱢᱟᱣ ᱟᱠᱟᱫᱼᱟ᱾ ᱟᱨᱮ ᱢᱮᱢᱮᱱ ᱠᱟᱱᱟ, ᱜᱩᱨᱩ ᱜᱚᱢᱠᱮ ᱫᱚ ᱥᱟᱱᱛᱟᱲ ᱥᱟᱶᱛᱟ ᱞᱮᱵᱮᱫ ᱞᱚᱴᱚᱢ ᱟᱠᱟᱫᱼᱟᱭ᱾ ᱦᱳᱭ, ᱦᱳᱭ, ᱟᱢᱮᱢ ᱛᱟᱦᱮᱸ ᱠᱟᱱ ᱫᱚ ᱜᱩᱨᱩ ᱜᱚᱢᱠᱮ ᱥᱟᱶᱛᱟᱭ ᱞᱮᱵᱮᱫ ᱞᱚᱴᱚᱢ ᱟᱠᱟᱫᱼᱟ, ᱵᱟᱲᱟᱭᱟᱢ ᱥᱮ? ᱜᱩᱨᱩ ᱜᱚᱢᱠᱮ ᱚᱞᱪᱤᱠᱤ ᱵᱮᱱᱟᱣ ᱟᱠᱟᱫ ᱛᱮ, ᱜᱩᱨᱩ ᱜᱚᱢᱠᱮ ᱚᱞᱪᱤᱠᱤ ᱛᱮᱞᱮ ᱚᱞᱚᱜ ᱠᱟᱱᱛᱮ ᱥᱤᱠᱤᱲ ᱯᱮ ᱵᱩᱡᱷᱟᱹᱣᱮᱫᱼᱟ ᱟᱨ ᱡᱚᱞᱟ ᱯᱮ ᱵᱩᱡᱷᱟᱹᱣᱮᱫᱼᱟ᱾ ᱜᱩᱨᱩ ᱜᱚᱢᱠᱮ ᱤᱫᱤ ᱠᱟᱛᱮ ᱵᱟᱹᱲᱤᱡ ᱵᱟᱹᱲᱤᱡ ᱠᱟᱛᱷᱟ ᱨᱚᱲ᱾ ᱱᱤᱛ ᱦᱚᱧ ᱢᱮᱛᱟ ᱯᱮ ᱠᱟᱱᱟ, ᱜᱩᱨᱩ ᱜᱚᱢᱠᱮ ᱤᱫᱤ ᱠᱟᱛᱮ ᱵᱟᱹᱲᱤᱡ ᱵᱟᱹᱲᱤᱡ ᱠᱟᱛᱷᱟ ᱨᱚᱲ ᱵᱟᱹᱜᱤ ᱯᱮ᱾ ᱟᱨᱮ ᱢᱮᱢᱮᱱ ᱠᱟᱱᱟ, ᱯᱟᱹᱨᱤᱥ ᱮᱢᱚᱜ ᱢᱟᱱᱮ ᱢᱟᱭᱟᱢ ᱮᱢᱚᱜ᱾ ᱵᱟᱵᱨᱮ, ᱟᱹᱰᱤ ᱢᱟᱨᱟᱝ ᱥᱟᱭᱮᱱᱴᱤᱥᱴ ᱠᱟᱱᱟᱢ ᱛᱚ, ᱟᱹᱰᱤ ᱢᱟᱨᱟᱝ ᱰᱟᱠᱛᱟᱨ ᱠᱟᱱᱟᱢ᱾ ᱢᱟᱭᱟᱢ ᱮᱢᱚᱜ ᱢᱟᱱᱮ ᱫᱚ, ᱦᱮᱸ? ᱯᱟᱹᱨᱤᱥ ᱮᱢᱚᱜ ᱢᱟᱱᱮ ᱢᱟᱭᱟᱢ ᱮᱢᱚᱜ᱾ ᱚᱠᱟ ᱞᱮᱠᱟᱱ ᱡᱩᱠᱛᱤ ᱱᱚᱣᱟ ᱫᱚ? ᱟᱢᱤᱡ ᱜᱤᱫᱽᱨᱟᱹᱭ ᱦᱩᱭᱩᱜ ᱛᱟᱢᱟ ᱜᱟᱯᱟ, ᱛᱚ ᱩᱱᱤ ᱫᱚ ᱪᱤᱞᱤ ᱯᱟᱹᱨᱤᱥ ᱮᱢ ᱮᱢᱟᱭᱟ? ᱯᱟᱹᱨᱤᱥ ᱟᱞᱚᱢ ᱮᱢᱟᱭᱟ᱾ ᱟᱨᱮ ᱢᱮᱢᱮᱱ ᱠᱟᱱᱟ, ᱥᱟᱶᱛᱟ ᱨᱮ ᱯᱟᱹᱨᱤᱥ ᱮᱢᱚᱜ ᱫᱚ ᱵᱟᱝ ᱪᱟᱞᱟᱜᱼᱟ᱾ ᱦᱳᱭ, ᱦᱳᱭ, ᱥᱟᱱᱛᱟᱲ ᱥᱟᱶᱛᱟ ᱨᱮ ᱯᱟᱹᱨᱤᱥ ᱮᱢᱚᱜ ᱫᱚ ᱵᱟᱝ ᱪᱟᱞᱟᱜᱼᱟ᱾ ᱟᱯᱮᱭᱟᱜ ᱫᱚ, ᱟᱯᱮᱭᱟᱜ ᱟᱞᱚ ᱪᱟᱞᱟᱣ ᱦᱚᱪᱚᱱ, ᱟᱞᱮᱭᱟᱜ ᱫᱚ ᱪᱟᱞᱟᱜᱼᱟ᱾ ᱥᱮᱫᱟᱭ ᱠᱷᱚᱱᱟᱜ ᱦᱮᱡ ᱟᱹᱜᱩ ᱟᱠᱟᱱᱟ, ᱟᱨ ᱱᱤᱛ ᱦᱚᱸ ᱪᱟᱞᱟᱜ ᱜᱮᱭᱟ, ᱟᱨ ᱟᱜᱟᱢ ᱫᱤᱱ ᱦᱚᱸ ᱪᱟᱞᱟᱜ ᱜᱮᱭᱟ᱾ ᱟᱯᱮ ᱚᱠᱚᱭ ᱠᱚ ᱪᱮᱫ ᱯᱟᱹᱨᱤᱥ ᱮᱢ ᱥᱟᱱᱟᱭᱮᱫ ᱠᱚᱣᱟ, ᱚᱠᱟ ᱨᱮᱱᱟᱜ ᱮᱢ ᱥᱟᱱᱟᱭᱮᱫ ᱠᱚᱣᱟ, ᱚᱱᱟ ᱠᱚ ᱮᱢᱟ ᱠᱚ ᱯᱮ᱾ ᱱᱚᱰᱮ ᱥᱟᱱᱛᱟᱲ ᱥᱟᱶᱛᱟ ᱨᱮᱱᱟᱜ ᱠᱟᱛᱷᱟ ᱟᱞᱚᱯᱮ ᱨᱚᱲᱟ᱾ ᱟᱨᱮ ᱢᱮᱢᱮᱱ ᱠᱟᱱᱟ, ᱳᱰᱤᱥᱟ ᱨᱮᱱ ᱦᱚᱲ ᱫᱚ ᱨᱚᱲ ᱦᱚᱸᱠᱚ ᱡᱩᱫᱟᱹ ᱜᱮᱭᱟ, ᱚᱞ ᱦᱚᱸ ᱡᱩᱫᱟᱹ ᱜᱮᱛᱟ ᱠᱚᱣᱟ, ᱟᱨ ᱩᱱᱠᱩ ᱫᱚᱠᱚ ᱡᱩᱫᱟᱹ ᱜᱮᱭᱟ᱾ ᱟᱯᱮ ᱥᱟᱱᱛᱟᱲ ᱯᱚᱨᱜᱚᱱᱟ ᱪᱷᱟᱲᱟ ᱨᱮ ᱚᱠᱟ ᱨᱮᱱ ᱦᱚᱲ ᱦᱚᱸ ᱵᱟᱹᱱᱩᱜ ᱠᱚᱣᱟ ᱡᱩᱫᱟᱹ ᱫᱚ, ᱵᱩᱡᱷᱟᱹᱣ ᱠᱮᱜᱼᱟ ᱯᱮ? ᱟᱯᱮ ᱜᱮ ᱢᱤᱫᱴᱟᱝ ᱱᱚᱝᱠᱟᱱ ᱦᱚᱲ ᱠᱟᱱᱟ ᱯᱮ ᱥᱟᱱᱛᱟᱲ ᱯᱚᱨᱜᱚᱱᱟ ᱨᱮᱱ, ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ ᱥᱮ, ᱩᱱᱠᱩ ᱠᱷᱚᱱ ᱫᱚᱯᱮ ᱡᱩᱫᱟᱹ ᱜᱮᱭᱟ᱾ ᱦᱚᱲ ᱦᱚᱸᱯᱮ ᱡᱩᱫᱟᱹ ᱜᱮᱭᱟ, ᱡᱷᱚᱛᱚᱣᱟᱜ ᱡᱩᱫᱟᱹ ᱜᱮ ᱛᱟᱯᱮᱭᱟ, ᱟᱨ ᱩᱭᱦᱟᱹᱨ ᱵᱷᱟᱵᱽᱱᱟ ᱪᱤᱱᱛᱟᱹ ᱦᱚᱸ ᱡᱩᱫᱟᱹ ᱜᱮ ᱛᱟᱯᱮᱭᱟ᱾ ᱟᱨᱮ ᱢᱮᱢᱮᱱ ᱠᱟᱱᱟ, ᱥᱟᱱᱛᱟᱲ ᱯᱚᱨᱜᱚᱱᱟ ᱨᱮᱫᱚ ᱠᱩᱲᱤ ᱠᱚᱫᱚ ᱯᱟᱹᱨᱤᱥ ᱫᱚ ᱵᱟᱝ ᱠᱚ ᱮᱢᱟ ᱠᱚᱣᱟ᱾ ᱪᱮᱫᱟᱜ ᱠᱚ ᱮᱢᱟ ᱠᱚᱣᱟ? ᱥᱟᱱᱛᱟᱲ ᱯᱚᱨᱜᱚᱱᱟ ᱨᱮᱱ ᱠᱩᱲᱤ ᱢᱟ ᱡᱚᱞᱦᱟ ᱴᱷᱮᱱ ᱠᱚ ᱡᱟᱶᱟᱭᱚᱜ ᱠᱟᱱ, ᱟᱫᱚ ᱩᱱᱠᱩ ᱫᱚ ᱡᱚᱞᱦᱟ ᱯᱟᱹᱨᱤᱥ ᱠᱚ ᱦᱟᱛᱟᱣᱟ, ᱥᱟᱱᱛᱟᱲᱟᱜ ᱫᱚ ᱪᱮᱫᱟᱜ ᱠᱚ ᱦᱟᱛᱟᱣᱟ? ᱟᱨ ᱪᱮᱫᱟᱜ ᱯᱮ ᱮᱢᱟ ᱠᱚᱣᱟ? ᱟᱯᱮ ᱢᱟ ᱪᱷᱟᱹᱛᱤᱠ ᱴᱷᱮᱱ ᱯᱮ ᱡᱟᱶᱟᱭ ᱵᱟᱹᱦᱩ ᱫᱚ, ᱟᱫᱚ ᱪᱷᱟᱹᱛᱤᱠᱟᱜ ᱯᱟᱹᱨᱤᱥ ᱯᱮ ᱦᱟᱛᱟᱣᱟ, ᱥᱟᱱᱛᱟᱲᱟᱜ ᱫᱚ ᱪᱮᱫᱟᱜ ᱯᱮ ᱦᱟᱛᱟᱣᱟ? ᱟᱨ ᱞᱟᱹᱠᱛᱤ ᱦᱚᱸ ᱵᱟᱹᱱᱩᱜᱼᱟ᱾ ᱟᱨᱮ ᱢᱮᱢᱮᱱ ᱠᱟᱱᱟ, ᱚᱞᱪᱤᱠᱤ ᱛᱮ ᱡᱟᱦᱟᱸᱭ ᱥᱟᱱᱛᱟᱲ ᱠᱚ ᱟᱠᱚᱣᱟᱜ ᱟᱹᱨᱤᱪᱟᱹᱞᱤ ᱠᱚ ᱟᱫ ᱪᱟᱵᱟ ᱟᱠᱟᱫᱼᱟ, ᱩᱱᱠᱩ ᱚᱞᱪᱤᱠᱤ ᱛᱮ ᱯᱮᱦᱪᱟᱱ ᱵᱮᱱᱟᱣ ᱥᱟᱱᱟᱭᱮᱫ ᱠᱚᱣᱟ᱾ ᱵᱟᱯ ᱨᱮ! ᱚᱞᱪᱤᱠᱤ ᱫᱚ ᱥᱟᱱᱟᱢ ᱥᱟᱱᱛᱟᱲ ᱠᱚᱣᱟᱜ ᱯᱮᱦᱪᱟᱱ ᱠᱟᱱᱟ᱾ ᱵᱚᱠᱟ ᱠᱚᱠᱞᱚ, ᱚᱞᱪᱤᱠᱤ ᱵᱟᱢ ᱵᱟᱲᱟᱭᱟ ᱟᱨ ᱚᱞᱪᱤᱠᱤ ᱨᱮᱱᱟᱜ ᱠᱟᱛᱷᱟ ᱵᱟᱨ ᱵᱟᱨᱮᱢ ᱨᱚᱲᱮᱫᱼᱟ᱾ ᱟᱨᱮ ᱢᱮᱱᱮᱫᱼᱟ, ᱚᱞᱪᱤᱠᱤ ᱛᱮ, ᱩᱱᱠᱩ ᱫᱚ ᱥᱮᱸᱫᱽᱨᱟ ᱥᱟᱱᱟᱭᱮᱫ ᱠᱚᱣᱟ ᱟᱨ ᱚᱞᱪᱤᱠᱤ ᱛᱮ ᱯᱮᱦᱪᱟᱱ ᱵᱮᱱᱟᱜ ᱥᱟᱱᱟᱭᱮᱫ ᱠᱚᱣᱟ᱾ ᱦᱳᱭ, ᱦᱳᱭ, ᱟᱞᱮ ᱫᱚ ᱚᱞᱪᱤᱠᱤ ᱜᱮ ᱯᱮᱦᱪᱟᱱ ᱠᱟᱱ ᱛᱟᱞᱮᱭᱟ, ᱟᱞᱮᱭᱟᱜ ᱨᱚᱲ ᱨᱮᱱᱟᱜ ᱫᱚ ᱚᱱᱟ ᱜᱮ ᱚᱞ ᱠᱟᱱᱟ, ᱟᱨ ᱚᱱᱟ ᱠᱚ ᱟᱞᱚᱯᱮ ᱵᱤᱨᱳᱫᱷ ᱵᱟᱲᱟᱭᱟ᱾ ᱟᱨᱮ ᱯᱳᱥᱴ ᱞᱮᱫ ᱛᱟᱦᱮᱸᱜᱼᱟ, ᱚᱞᱪᱤᱠᱤ ᱫᱚ ᱜᱩᱭ ᱢᱮᱛᱟᱜ ᱠᱟᱱᱟ᱾ ᱚᱞᱪᱤᱠᱤ ᱜᱩ ᱢᱮᱱᱮ ᱢᱮᱛᱟᱜ ᱠᱟᱱᱟ, ᱚᱱᱟ ᱜᱩ ᱜᱮᱞᱮ ᱪᱟᱴᱚ ᱦᱚᱪᱚ ᱯᱮᱭᱟ᱾ ᱱᱤᱭᱟᱹ ᱫᱷᱟᱣ ᱫᱚ ᱵᱤᱱᱟᱹ ᱪᱟᱴᱚᱜ ᱛᱮᱫᱚ ᱵᱟᱞᱮ ᱟᱲᱟᱜ ᱯᱮᱭᱟ ᱫᱚ᱾ ᱠᱟᱛᱷᱟ ᱯᱮ ᱨᱚᱲᱟ ᱩᱞᱴᱟᱹ ᱯᱟᱞᱴᱟ᱾ ᱜᱩᱨᱩ ᱜᱚᱢᱠᱮ ᱯᱮ ᱚᱯᱚᱢᱟᱱᱮᱭᱟ ᱵᱟᱨ ᱵᱟᱨ, ᱜᱩᱨᱩ ᱟᱭᱳ ᱯᱮ ᱚᱯᱚᱢᱟᱱᱮᱭᱟ ᱵᱟᱨ ᱵᱟᱨ᱾ ᱥᱟᱱᱛᱟᱲ ᱥᱟᱶᱛᱟ ᱨᱮᱱᱟᱜ ᱠᱟᱛᱷᱟ ᱯᱮ ᱨᱚᱲᱟ, ᱥᱟᱱᱛᱟᱲ ᱥᱟᱶᱛᱟ ᱨᱮᱱᱟᱜ ᱡᱟᱦᱟᱱᱟᱜ ᱯᱮ ᱫᱚᱦᱚ ᱟᱠᱟᱫ ᱥᱮ? ᱦᱚᱲᱟᱜ ᱨᱚᱲ ᱯᱮ ᱫᱩᱥᱟᱹᱣᱟ, ᱚᱞ ᱯᱮ ᱫᱩᱥᱟᱹᱣᱟ, ᱦᱚᱲᱟᱜ ᱚᱱᱟ ᱵᱟᱹᱲᱤᱡ, ᱪᱮᱫ ᱞᱮᱠᱟ ᱦᱚᱲ ᱯᱮ ᱵᱟᱹᱲᱤᱡ ᱠᱚ, ᱚᱱᱟ ᱜᱮ ᱥᱤᱧ ᱧᱤᱫᱟᱹ ᱪᱷᱩᱴᱟᱹᱣ ᱠᱚᱜ ᱯᱮ, ᱟᱞᱚ ᱯᱮ ᱞᱟᱜᱟᱣ ᱵᱟᱲᱟᱜᱼᱟ᱾ ᱪᱮᱫ ᱞᱮᱠᱟ ᱛᱟᱦᱮᱱ ᱥᱟᱱᱟᱭᱮᱫ ᱯᱮᱭᱟ, ᱛᱟᱦᱮᱱ ᱯᱮ᱾ ᱟᱨ ᱜᱩᱨᱩ ᱜᱚᱢᱠᱮ ᱚᱯᱚᱢᱟᱱ ᱫᱚ ᱵᱟᱹᱜᱤ ᱯᱮ᱾